ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱟᱥᱚᱜ ᱟᱹᱧ ᱱᱟᱯᱟᱭ ᱜᱮ ᱢᱮᱱᱟᱜ ᱯᱮᱭᱟ, ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱱᱚᱜᱼᱚᱭ ᱯᱩᱨᱟᱹᱯᱩᱨᱤ ᱞᱮ ᱨᱮᱰᱤ ᱠᱟᱱᱟ, ᱛᱚ ᱠᱟᱹᱴᱤᱡ ᱞᱮ ᱪᱟᱞᱟᱜ ᱠᱟᱱᱟ ᱵᱟᱭᱨᱮ ᱥᱮᱫ ᱫᱟᱬᱟᱱ᱾ ᱛᱚ ᱴᱷᱤᱠ ᱜᱮᱭᱟ, ᱪᱚᱞᱚ ᱢᱟᱲᱟᱝ ᱥᱮᱫ ᱧᱮᱞ ᱤᱫᱤ ᱛᱟᱵᱚᱱ ᱯᱮ ᱵᱷᱤᱰᱤᱭᱳ, ᱚᱠᱟ ᱛᱮᱞᱮ ᱪᱟᱞᱟᱜ ᱠᱟᱱᱟ ᱡᱷᱚᱛᱚ ᱜᱮᱞᱮ ᱥᱮᱭᱟᱨᱟ᱾ ᱛᱚ ᱨᱮᱰᱤ ᱠᱟᱱᱟᱞᱮ, ᱜᱟᱹᱰᱤ ᱱᱤᱛ ᱦᱚᱸ ᱟᱹᱣᱨᱤ ᱦᱤᱡᱩᱜ ᱛᱟᱞᱮᱭᱟ᱾ ᱱᱤᱛᱚᱜ 7:30, ᱥᱚᱨᱤ, 7:30 ᱫᱚ ᱵᱟᱝ, 7:30 ᱨᱮᱞᱮ ᱴᱟᱭᱤᱢ ᱟᱫᱮ ᱛᱟᱦᱮᱸᱫ ᱰᱨᱟᱭᱵᱷᱟᱨ᱾ ᱛᱚ ᱱᱤᱛᱚᱜ 8:30 ᱵᱟᱡᱟᱣ ᱠᱟᱱᱟ, ᱱᱤᱛ ᱨᱮᱦᱚᱸ ᱵᱟᱭ ᱦᱮᱡ ᱞᱮᱱᱟ᱾ ᱛᱚ ᱴᱷᱤᱠ ᱜᱮᱭᱟ, ᱪᱚᱞᱚ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ, ᱚᱠᱟ ᱛᱮᱞᱮ ᱪᱟᱞᱟᱜ ᱠᱟᱱᱟ᱾ ᱛᱚ ᱡᱷᱚᱛᱚ ᱜᱮᱞᱮ ᱥᱮᱭᱟᱨᱟ᱾ ᱴᱷᱤᱠ ᱜᱮᱭᱟ, ᱧᱮᱞ ᱯᱮ ᱟᱨ ᱤᱱᱡᱚᱭ ᱯᱮ᱾ ᱱᱚᱜᱼᱚᱭ ᱜᱟᱹᱰᱤ ᱦᱮᱡ ᱟᱠᱟᱱ ᱛᱟᱞᱮᱭᱟ, ᱛᱚ ᱫᱮᱡ ᱡᱟᱣᱨᱟᱜ ᱠᱟᱱᱟᱞᱮ᱾ ᱩᱱᱠᱩ ᱜᱟᱹᱰᱤ ᱵᱷᱤᱛᱤᱨ ᱨᱮ ᱢᱮᱱᱟᱜ ᱠᱚ ᱛᱟᱞᱮᱭᱟ᱾ ᱴᱷᱤᱠ ᱜᱮᱭᱟ, ᱫᱮᱡ ᱞᱮᱱ ᱜᱮᱞᱮ, ᱪᱟᱞᱟᱣ ᱠᱟᱛᱮ ᱜᱮᱵᱚᱱ ᱧᱟᱯᱟᱢᱟ, ᱚᱠᱟ ᱨᱮᱞᱮ ᱪᱟᱞᱟᱜ ᱠᱟᱱᱟ ᱵᱟᱞᱮ ᱪᱟᱞᱟᱜ ᱠᱟᱱᱟ, ᱛᱚ ᱧᱟᱢ ᱜᱮᱭᱟ ᱯᱮ ᱦᱟᱸᱜ᱾ ᱛᱚ ᱪᱚᱞᱚ, ᱪᱟᱞᱟᱣ ᱞᱮᱱ ᱜᱮᱵᱚᱱ᱾ ᱧᱮᱞ ᱯᱮ, ᱤᱱᱡᱚᱭ ᱯᱮ᱾ ᱟᱥᱟᱭᱟᱹᱧ ᱛᱮᱦᱮᱧᱟᱜ ᱵᱷᱤᱰᱤᱭᱳ ᱫᱚ ᱵᱷᱟᱜᱮ ᱜᱮᱯᱮ ᱵᱩᱡᱷᱟᱹᱣᱟ᱾ ᱛᱚ ᱱᱚᱜᱼᱚᱭ ᱥᱮᱴᱮᱨ ᱠᱟᱫᱟᱞᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱱᱚᱰᱮ ᱫᱚ ᱦᱩᱭᱩᱜ ᱠᱟᱱᱟ ᱵᱩᱨᱩᱰᱤ ᱰᱮᱢ᱾ ᱛᱚ ᱱᱚᱜᱼᱚᱭ ᱦᱮᱡ ᱟᱠᱟᱱᱟᱞᱮ, ᱱᱤᱛᱚᱜ 11ᱴᱟ ᱵᱟᱡᱟᱣ ᱟᱠᱟᱱᱟ᱾ ᱛᱚ ᱪᱮᱫᱠᱟ ᱥᱤᱛᱩᱝ ᱵᱩᱡᱷᱟᱹᱜ ᱠᱟᱱᱟ ᱱᱚᱰᱮ, ᱫᱚᱢᱮ ᱜᱮ ᱥᱤᱛᱩᱝ ᱵᱩᱡᱷᱟᱹᱜ ᱠᱟᱱᱟ᱾ ᱛᱚ ᱴᱷᱤᱠ ᱜᱮᱭᱟ, ᱪᱚᱞᱚ ᱧᱮᱞ ᱯᱮ, ᱤᱱᱡᱚᱭ ᱯᱮ ᱟᱞᱮ ᱥᱟᱶᱛᱮ᱾ ᱛᱚ ᱴᱷᱤᱠ ᱜᱮᱭᱟ, ᱪᱚᱞᱚ ᱢᱟᱲᱟᱝ ᱥᱮᱫ ᱧᱮᱞ ᱤᱫᱤ ᱛᱟᱵᱚᱱ ᱯᱮ᱾ ᱛᱮᱦᱮᱧ ᱫᱚ ᱥᱳᱢᱵᱟᱨ ᱠᱟᱱᱟ, ᱛᱚ ᱥᱮᱨᱚᱠᱚᱢ ᱦᱚᱲ ᱦᱚᱸ ᱵᱟᱹᱱᱩᱜ ᱠᱚᱣᱟ, ᱩᱱᱟᱹᱜ ᱵᱷᱤᱲ ᱵᱟᱹᱱᱩᱜᱼᱟ᱾ ᱟᱨ ᱱᱚᱜᱼᱚᱭ ᱧᱮᱞ ᱯᱮ, ᱛᱚ ᱱᱚᱜᱼᱚᱭ ᱯᱩᱨᱟᱹ ᱯᱷᱟᱸᱠᱟ ᱜᱮᱭᱟ᱾ ᱛᱚ ᱦᱟᱱᱮ ᱟᱹᱰᱤ ᱥᱟᱺᱜᱤᱧ ᱨᱮ ᱥᱟᱰᱮ ᱠᱟᱱᱟ, ᱪᱮᱫ ᱦᱚᱸ ᱵᱟᱹᱧ ᱧᱮᱧᱟᱢ ᱮᱫᱟ, ᱡᱟ ᱥᱤᱛᱩᱝ᱾ ᱵᱩᱨᱩ ᱟᱨ ᱰᱮᱢ᱾ ᱱᱚᱣᱟ ᱜᱮ ᱦᱩᱭᱩᱜ ᱠᱟᱱᱟ ᱵᱩᱨᱩᱰᱤ ᱰᱮᱢ᱾ ᱛᱚ ᱱᱤᱛ ᱫᱚ ᱯᱩᱨᱟᱹ ᱢᱟᱱᱮ ᱪᱮᱫ ᱤᱧ ᱞᱟᱹᱭᱟ, ᱦᱚᱲ ᱜᱮ ᱵᱟᱹᱱᱩᱜ ᱠᱚᱣᱟ᱾ ᱛᱮᱦᱮᱧ ᱫᱚ ᱮᱢᱱᱤ ᱛᱮᱜᱮ ᱥᱳᱢᱵᱟᱨ ᱠᱟᱱᱟ, ᱛᱚ ᱦᱚᱞᱟ ᱥᱟᱱᱰᱮ ᱛᱟᱦᱮᱸ ᱠᱟᱱᱟ, ᱛᱚᱵᱩ ᱠᱤᱪᱷᱩ ᱦᱚᱲ ᱠᱚ ᱛᱟᱦᱮᱸ ᱠᱚᱜᱼᱟ᱾ ᱛᱮᱦᱮᱧ ᱢᱟᱛᱚ ᱯᱩᱨᱟᱹ ᱯᱷᱟᱸᱠᱟ᱾ ᱛᱚ ᱟᱹᱰᱤ ᱠᱚᱢ ᱠᱚ ᱦᱚᱲ ᱠᱚ ᱦᱮᱡ ᱟᱠᱟᱱᱟ᱾ ᱞᱟᱛᱟᱨ ᱥᱮᱫ ᱨᱮ ᱵᱟᱥ ᱦᱮᱡ ᱟᱠᱟᱱᱟ ᱠᱤᱪᱷᱩ, ᱟᱨ ᱦᱟᱱᱮ ᱟᱹᱰᱤ ᱥᱟᱺᱜᱤᱧ ᱨᱮ ᱧᱮᱞᱚᱜ ᱠᱟᱱᱟ᱾ ᱚᱸᱰᱮ ᱠᱤᱱ ᱟᱬᱜᱚ ᱟᱞᱚᱵᱤᱱ ᱟᱬᱜᱚᱱᱟ᱾ ᱰᱚᱰᱨᱟᱢ᱾ ᱦᱮᱸ? ᱰᱚᱰᱨᱟᱢ᱾ ᱫᱮᱞᱟ, ᱫᱮᱞᱟ, ᱯᱷᱳᱴᱳ ᱠᱚᱵᱚ ᱛᱩᱞᱟᱹᱣ ᱞᱮᱱ ᱜᱮ᱾ ᱧᱮᱞ ᱛᱮᱱᱟᱜ ᱫᱚ ᱱᱚᱣᱟ ᱜᱮ, ᱵᱤᱨ ᱵᱩᱨᱩ ᱠᱚᱜᱮ ᱧᱮᱞ ᱛᱟᱵᱚᱱ ᱯᱮ᱾ ᱱᱚᱜᱼᱚᱭ ᱵᱩᱨᱩ ᱫᱤᱥᱚᱢ ᱞᱮ ᱦᱮᱡ ᱟᱠᱟᱱᱟ, ᱵᱩᱨᱩ ᱫᱤᱥᱚᱢ᱾ ᱛᱚ, ᱚᱱᱛᱮ ᱟᱞᱚᱢ ᱪᱟᱞᱟᱜᱼᱟ, ᱰᱟᱦᱟᱨ ᱥᱮᱫ᱾ ᱚᱠᱚᱭ ᱮᱠᱞᱟ ᱜᱮᱢ ᱛᱩᱞᱟᱹᱣ ᱠᱟᱱᱟ? ᱢᱚᱡᱟ, ᱢᱚᱡᱟ ᱫᱚ᱾ ᱪᱚ ᱢᱟ, ᱛᱟᱲᱟᱢ ᱢᱮ, ᱪᱚᱞᱚ᱾ ᱪᱚᱞᱚ, ᱪᱚᱞᱚ, ᱠᱩᱠᱩ ᱢᱟ ᱥᱟᱞᱟᱜ ᱪᱚᱞᱚ᱾ ᱱᱚᱜᱼᱚᱭ ᱛᱚᱨᱟ ᱧᱮᱞ ᱯᱮ ᱟᱨ ᱱᱚᱜᱼᱚᱭ ᱧᱮᱞ ᱯᱮ, ᱫᱮᱡ ᱟᱠᱟᱱᱟ᱾ ᱧᱮᱞ ᱯᱮ ᱵᱩᱨᱩ᱾ ᱵᱩᱨᱩ ᱧᱮᱞ ᱞᱮ ᱦᱮᱡ ᱟᱠᱟᱱᱟ, ᱵᱩᱨᱩ ᱜᱮ ᱧᱮᱞ ᱛᱟᱵᱚᱱ ᱯᱮ, ᱵᱩᱨᱩ ᱪᱷᱟᱲᱟ ᱪᱮᱫ ᱮᱢ ᱧᱮᱞᱟ? ᱛᱚ ᱱᱚᱜᱼᱚᱭ ᱰᱮᱢ᱾ ᱟᱨ ᱦᱚᱲ ᱫᱚ ᱵᱟᱹᱱᱩᱜ ᱠᱚᱣᱟ᱾ ᱯᱩᱨᱟᱹ ᱯᱷᱟᱸᱠᱟ᱾ ᱯᱩᱨᱟᱹ ᱯᱷᱟᱸᱠᱟ᱾ 1 ᱛᱟᱹᱨᱤᱠᱷ ᱯᱚᱨᱡᱚᱱᱛᱚ ᱠᱚ ᱦᱚᱲ ᱞᱮᱱ ᱛᱟᱦᱮᱸᱜᱼᱟ ᱵᱟᱝ? ᱩᱱ ᱫᱚ ᱴᱷᱤᱠ ᱜᱮ ᱛᱟᱦᱮᱸ ᱠᱟᱱᱟ᱾ ᱱᱚᱜᱼᱚᱭ ᱛᱟᱲᱟᱢ ᱠᱟᱫᱟᱞᱮ, ᱫᱚᱢᱮ ᱥᱤᱛᱩᱝ ᱠᱟᱱᱟ᱾ ᱞᱟᱛᱟᱨ ᱥᱮᱫ ᱟᱹᱣᱨᱤ ᱟᱬᱜᱚᱱ ᱦᱩᱭᱩᱜᱼᱟ, ᱟᱬᱜᱚᱱ ᱦᱩᱭᱩᱜᱼᱟ ᱦᱟᱸᱜ᱾ ᱮ, ᱞᱟᱛᱟᱨ ᱥᱮᱫ ᱢᱤᱫ ᱫᱷᱟᱣ ᱪᱷᱚᱵᱤ ᱵᱚ ᱛᱩᱞᱟᱹᱜᱼᱟ, ᱦᱮᱸ? ᱱᱟᱛᱮ ᱠᱚᱭᱚᱜ᱾ ᱦᱟᱭ ᱢᱮ᱾ ᱦᱟᱱᱮ ᱵᱩᱱᱩ ᱯᱩᱨᱟᱹ ᱛᱟᱲᱟᱢ ᱟᱠᱟᱫ ᱛᱟᱞᱮᱭᱟ, ᱚᱠᱚᱭ ᱦᱚᱸᱛᱚ ᱵᱟᱹᱱᱩᱜ ᱠᱚᱣᱟ, ᱨᱟᱥᱛᱟ ᱯᱩᱨᱟᱹ ᱯᱷᱟᱸᱠᱟ᱾ ᱛᱟᱲᱟᱢ ᱟᱠᱟᱫ ᱛᱟᱞᱮᱭᱟ ᱵᱩᱱᱩ᱾ ᱧᱮᱞ ᱞᱮᱜᱮ᱾ ᱛᱚ ᱱᱚᱜᱼᱚᱭ ᱱᱚᱜᱼᱚᱭ ᱵᱩᱨᱩ ᱪᱮᱛᱟᱱ ᱞᱮ ᱫᱩᱲᱩᱵ ᱟᱠᱟᱱᱟ, ᱟᱨ ᱵᱮᱥᱤ ᱪᱮᱛᱟᱱ ᱫᱚ ᱵᱟᱞᱮ ᱨᱟᱠᱟᱵ ᱫᱟᱲᱮ ᱠᱟᱣᱫᱟ, ᱛᱚ ᱜᱤᱫᱽᱨᱟᱹ ᱟᱛᱮᱫ᱾ ᱟᱨ ᱪᱮᱛᱟᱱ ᱠᱷᱚᱱᱟᱜ ᱪᱮᱫ ᱞᱮᱠᱟ ᱧᱮᱞᱚᱜ ᱠᱟᱱᱟ ᱞᱟᱛᱟᱨ, ᱧᱮᱞ ᱛᱟᱵᱚᱱ ᱯᱮ᱾ ᱱᱚᱜᱼᱚᱭ ᱟᱹᱰᱤ ᱪᱮᱦᱨᱟ ᱥᱤᱱᱟᱨᱤ ᱴᱟᱜ ᱫᱚ ᱟᱹᱰᱤ ᱪᱮᱦᱨᱟ ᱧᱮᱞᱚᱜ ᱠᱟᱱᱟ᱾ ᱱᱚᱛᱮ ᱫᱚ ᱚᱱᱮ ᱫᱚᱠᱟᱱ ᱠᱚ ᱢᱮᱱᱟᱜᱼᱟ᱾ ᱛᱚ ᱱᱚᱜᱼᱚᱭ ᱰᱮᱢ᱾ ᱟᱨ ᱚᱱᱟ ᱥᱟᱭᱤᱰ ᱫᱚ, ᱚᱱᱟ ᱥᱟᱺᱜᱤᱧ ᱧᱚᱜ ᱨᱮ ᱚᱱᱛᱮ ᱫᱚ ᱦᱮᱡ ᱟᱠᱟᱱᱟ ᱠᱚ ᱯᱤᱠᱱᱤᱠ᱾ ᱛᱚ ᱵᱤᱥᱟᱞ ᱥᱮᱨᱮᱧ ᱠᱚᱠᱚ ᱪᱟᱹᱞᱩ ᱟᱠᱟᱫ ᱛᱟᱠᱚᱣᱟ᱾ ᱧᱩᱨᱩᱜᱼᱟ ᱢᱟ᱾ ᱮᱭ! ᱫᱟᱞ ᱡᱚᱢᱟᱢ᱾ ᱛᱚ ᱱᱤᱛᱚᱜ ᱫᱚ ᱫᱚᱢᱮ ᱨᱮᱸᱜᱮᱡ ᱠᱟᱱᱟ, 2ᱴᱟ ᱵᱟᱡᱟᱣ ᱦᱤᱡᱩᱜ ᱠᱟᱱᱟ᱾ ᱛᱚ ᱡᱚᱢ ᱞᱮ ᱪᱟᱞᱟᱜ ᱞᱟᱹᱜᱤᱫᱼᱟ, ᱠᱟᱹᱴᱤᱡ ᱡᱚᱢ ᱦᱩᱭᱩᱜᱼᱟ, ᱛᱟᱨᱯᱚᱨᱮ ᱦᱟᱸᱜ ᱧᱮᱞᱟᱞᱮ᱾ ᱛᱚ ᱴᱟᱭᱤᱢ ᱛᱟᱦᱮᱱ ᱠᱷᱟᱱ ᱦᱟᱸᱜ ᱚᱱᱛᱮ ᱨᱮ ᱚᱠᱟ ᱥᱮᱫ ᱨᱮ ᱣᱟᱴᱟᱨ ᱯᱷᱚᱞᱥ ᱦᱮᱱᱟᱜ ᱫᱚ, ᱚᱱᱟ ᱧᱮᱞ ᱪᱟᱞᱟᱣ ᱦᱩᱭᱩᱜᱼᱟ᱾ ᱛᱚ ᱴᱷᱤᱠ ᱜᱮᱭᱟ, ᱠᱟᱹᱴᱤᱡ ᱡᱚᱢ ᱦᱩᱭ ᱞᱮᱱ ᱜᱮ, ᱜᱤᱫᱽᱨᱟᱹ ᱠᱚ ᱨᱮᱸᱜᱮᱡ ᱮᱫ ᱠᱚᱣᱟ᱾ ᱛᱚ ᱠᱟᱹᱴᱤᱡ ᱠᱟᱹᱴᱤᱡ ᱞᱮ ᱡᱚᱢ ᱞᱮᱫ ᱛᱟᱦᱮᱸᱜᱼᱟ᱾ ᱛᱚ ᱴᱷᱤᱠ ᱜᱮᱭᱟ, ᱡᱚᱢ ᱦᱩᱭ ᱞᱮᱱ ᱜᱮ᱾ ᱟᱨ ᱫᱚᱢᱮ ᱥᱤᱛᱩᱝ ᱵᱩᱡᱷᱟᱹᱜ ᱠᱟᱱᱟ, ᱪᱮᱫ ᱯᱮ ᱞᱟᱹᱭᱟ, ᱱᱚᱛᱮ ᱥᱮ ᱯᱩᱨᱟᱹ ᱥᱤᱛᱩᱝ ᱫᱤᱱ ᱞᱮᱠᱟ ᱵᱩᱡᱷᱟᱹᱜ ᱠᱟᱱᱟ᱾ ᱴᱷᱤᱠ ᱜᱮᱭᱟ, ᱡᱚᱢ ᱦᱩᱭ ᱞᱮᱱ ᱜᱮ᱾ ᱛᱚ ᱜᱟᱛᱮ ᱠᱚ, ᱱᱚᱜᱼᱚᱭ ᱵᱩᱨᱩᱰᱤ ᱰᱮᱢ ᱠᱷᱚᱱᱟᱜ ᱫᱚᱞᱮ ᱩᱰᱩᱝ ᱦᱮᱡ ᱮᱱᱟ᱾ ᱛᱚ ᱱᱤᱛᱚᱜ ᱟᱨ ᱢᱤᱫᱴᱟᱝ ᱡᱟᱭᱜᱟ ᱞᱮ ᱪᱟᱞᱟᱜ ᱠᱟᱱᱟ᱾ ᱛᱚ ᱱᱚᱜᱼᱚᱭ ᱵᱩᱨᱩ ᱫᱤᱥᱚᱢ ᱨᱮᱱᱟᱜ ᱰᱟᱦᱟᱨ ᱯᱮ ᱧᱮᱞᱮᱫ ᱜᱮᱭᱟ, ᱛᱟᱲᱟᱢ ᱜᱮ ᱵᱟᱞᱮ ᱫᱟᱲᱮᱭᱟᱜ ᱠᱟᱱᱟ᱾ ᱳ ᱵᱟᱵᱟ ᱢᱟᱜᱳ, ᱫᱚᱢᱮ ᱫᱷᱤᱨᱤ ᱠᱚ, ᱤᱧ ᱫᱚ ᱛᱟᱲᱟᱢ ᱜᱮ ᱵᱟᱹᱧ ᱫᱟᱲᱮᱭᱟᱜ ᱠᱟᱱᱟ᱾ ᱵᱩᱴ ᱦᱚᱨᱚᱜ ᱟᱹᱜᱩ ᱞᱮᱱᱠᱷᱟᱱ ᱵᱷᱟᱜᱮ ᱠᱚᱜᱼᱟ᱾ ᱤᱧᱟᱹᱜ ᱡᱟᱸᱜᱟ ᱮᱢᱚᱱ ᱩᱫᱽᱜᱟᱹᱨ ᱟᱠᱟᱱ ᱛᱤᱧᱟᱹ ᱥᱮ᱾ ᱛᱚ ᱪᱚᱞᱚ ᱧᱮᱞ ᱯᱮ ᱞᱟᱦᱟ ᱥᱮᱫ ᱵᱷᱤᱰᱤᱭᱳ᱾ ᱛᱚ ᱣᱟᱴᱟᱨ ᱯᱷᱚᱞᱥ ᱧᱮᱞ ᱪᱟᱞᱟᱜ ᱠᱟᱱᱟᱞᱮ᱾ ᱛᱤᱱᱟᱹᱜ ᱥᱟᱺᱜᱤᱧᱟ ᱤᱧ ᱵᱟᱹᱧ ᱵᱟᱲᱟᱭᱟ, ᱚᱠᱚᱭ ᱦᱚᱸ ᱵᱟᱞᱮ ᱵᱟᱲᱟᱭᱟ ᱱᱚᱰᱮ ᱛᱤᱱᱟᱹᱜ ᱦᱚᱲ ᱢᱮᱱᱟᱜ ᱞᱮᱭᱟ᱾ ᱛᱚ ᱦᱚᱲ ᱠᱚ ᱪᱟᱞᱟᱜ ᱠᱟᱱᱟ, ᱟᱞᱮ ᱦᱚᱸᱞᱮ ᱪᱟᱞᱟᱜ ᱠᱟᱱᱟ᱾ ᱛᱤᱱᱟᱹᱜ ᱥᱟᱺᱜᱤᱧᱟ ᱫᱮᱠᱷᱟ ᱡᱟᱠ᱾ ᱦᱮᱸ, ᱦᱳᱭ, ᱱᱚᱜᱼᱚᱭ ᱧᱮᱞ ᱯᱮ ᱜᱟᱛᱮ ᱠᱚ, ᱪᱮᱫ ᱞᱮᱠᱟᱱ ᱰᱟᱦᱟᱨ᱾ ᱛᱚ ᱧᱮᱞ ᱫᱟᱲᱮᱭᱟᱜ ᱠᱟᱱ ᱜᱮᱭᱟ ᱯᱮ ᱱᱟᱜ, ᱢᱚᱡᱟ ᱜᱮ ᱵᱩᱡᱷᱟᱹᱜ ᱠᱟᱱᱟ, ᱠᱤᱱᱛᱩ ᱟᱨ ᱱᱟᱛᱮ ᱦᱚᱸ ᱠᱚᱥᱴᱚ ᱵᱩᱡᱷᱟᱹᱜ ᱠᱟᱱᱟ᱾ ᱢᱚᱡᱟ ᱟᱨ ᱱᱟᱛᱮ ᱠᱚᱥᱴᱚ᱾ ᱛᱚ ᱠᱚᱲᱟ ᱦᱚᱯᱚᱱᱟᱜ ᱛᱟᱲᱟᱢ ᱛᱚ ᱦᱟᱹᱱᱠᱩ ᱠᱚ ᱵᱟᱹᱜᱤ ᱪᱟᱵᱟᱣᱟᱫ ᱞᱮᱭᱟ, ᱦᱟᱹᱱᱠᱩ ᱧᱮᱞ ᱠᱚᱯᱮ ᱛᱤᱱᱟᱹᱜ ᱥᱟᱺᱜᱤᱧ ᱨᱮ᱾ ᱦᱮᱸ, ᱤᱧ ᱢᱟᱛᱚ ᱪᱮᱫ, ᱟᱭᱳ ᱜᱚ, ᱪᱮᱫ ᱠᱟᱱ ᱨᱟᱥᱛᱟ᱾ ᱦᱚᱸ, ᱵᱚᱛᱚᱨ ᱱᱟ, ᱮᱠᱞᱟ ᱜᱮ ᱫᱚ ᱢᱟᱥᱮ᱾ ᱚᱠᱟ ᱥᱩᱲᱚᱝᱜᱚ ᱱᱟ? ᱛᱚ ᱜᱟᱛᱮ ᱠᱚ, ᱯᱷᱟᱭᱱᱟᱞᱤ ᱥᱮᱴᱮᱨ ᱠᱮᱫ ᱞᱮ ᱟᱹᱰᱤ ᱠᱚᱥᱴᱚ ᱛᱮ᱾ ᱱᱚᱜᱼᱚᱭ ᱡᱟᱭᱜᱟ ᱯᱮ ᱧᱮᱞ ᱫᱟᱲᱮᱭᱟᱜ ᱠᱟᱱ ᱜᱮᱭᱟ, ᱪᱮᱫᱠᱟ ᱫᱷᱤᱨᱤ ᱠᱚ᱾ ᱦᱮᱸ ᱵᱟᱵᱟᱨᱮ, ᱟᱹᱰᱤ ᱠᱚᱥᱴᱚ ᱛᱮᱞᱮ ᱥᱮᱴᱮᱨ ᱠᱮᱜᱼᱟ᱾ ᱟᱭᱳ ᱜᱚ, ᱱᱚᱜᱼᱚᱭ ᱱᱚᱣᱟ ᱜᱮ ᱣᱟᱴᱟᱨ ᱯᱷᱚᱞᱥ᱾ ᱦᱟᱱᱮ ᱦᱟᱸᱰᱮ, ᱦᱟᱱᱮ ᱦᱟᱸᱰᱮ ᱛᱩᱞᱩᱜᱼᱟ᱾ ᱱᱚᱜᱼᱚᱭ ᱱᱚᱣᱟ ᱠᱚᱨᱮ ᱯᱷᱳᱴᱳ ᱥᱩᱴ ᱪᱟᱞᱟᱜ ᱠᱟᱱᱟ᱾ ᱱᱚᱜᱼᱚᱭ ᱱᱚᱣᱟ ᱠᱚᱨᱮ ᱯᱷᱳᱴᱳ ᱥᱩᱴ ᱪᱟᱞᱟᱜ ᱠᱟᱱᱟ᱾ ᱛᱚ ᱦᱮᱸ, ᱯᱷᱳᱱ ᱵᱩᱡᱩᱨ ᱮᱱ ᱛᱟᱵᱤᱱᱟ᱾ ᱱᱚᱜᱼᱚᱭ ᱱᱤᱛᱚᱜ ᱫᱚ ᱫᱚᱢᱮ ᱦᱚᱲ ᱠᱚ ᱦᱮᱡ ᱟᱠᱟᱱᱟ᱾ ᱛᱚ ᱟᱞᱮ ᱡᱚᱠᱷᱚᱱ ᱞᱮ ᱦᱮᱡ ᱞᱮᱱᱟ ᱩᱱ ᱫᱚ ᱩᱱᱟᱹᱜ ᱵᱟᱠᱚ ᱛᱟᱦᱮᱸ ᱠᱟᱱᱟ, ᱱᱤᱛᱚᱜ ᱫᱚ ᱫᱚᱢᱮ ᱜᱮ ᱱᱩᱠᱩ ᱧᱮᱞ ᱠᱚᱯᱮ᱾ ᱟᱨ ᱱᱚᱰᱮ ᱜᱚᱴᱟ ᱫᱷᱟᱨᱮ ᱜᱮ ᱮᱥᱮᱫ ᱜᱮᱭᱟ, ᱜᱚᱴᱟ ᱫᱷᱟᱨᱮ ᱮᱥᱮᱫ, ᱛᱚ ᱯᱩᱨᱟᱹ ᱰᱮᱧᱡᱟᱨ ᱡᱟᱭᱜᱟ᱾ ᱜᱚᱴᱟ ᱫᱷᱟᱨᱮ ᱜᱮ ᱫᱷᱤᱨᱤ ᱪᱟᱴᱟᱱᱤ, ᱜᱚᱴᱟ ᱫᱷᱟᱨᱮ ᱜᱮ ᱥᱮᱬᱟ ᱥᱮᱬᱟ ᱫᱷᱤᱨᱤ᱾ ᱵᱟᱵᱟ, ᱚᱠᱟ ᱪᱮᱛᱟᱱ ᱨᱮ? ᱱᱚᱜᱼᱚᱭ ᱧᱮᱞ ᱛᱟᱵᱚᱱ ᱯᱮ ᱡᱟᱭᱜᱟ᱾ ᱛᱤᱱᱟᱹᱜ ᱥᱮᱬᱟ ᱥᱮᱬᱟ ᱫᱷᱤᱨᱤ᱾ কি দারুণ। ᱧᱮᱞ ᱯᱮ, ᱫᱟᱜ ᱪᱮᱫᱠᱟ ᱦᱮᱸᱫᱮ ᱜᱮ ᱧᱮᱞᱚᱜ ᱠᱟᱱᱟ ᱯᱩᱨᱟᱹ, ᱟᱨ ᱫᱚᱢᱮ ᱨᱮᱭᱟᱲ ᱵᱩᱡᱷᱟᱹᱜ ᱠᱟᱱᱟ, ᱱᱚᱣᱟ ᱠᱚᱴᱷᱤᱱ ᱨᱮᱭᱟᱲ ᱵᱩᱡᱷᱟᱹᱜ ᱠᱟᱱᱟ ᱱᱚᱰᱮ, ᱜᱚᱴᱟ ᱫᱷᱟᱨᱮ ᱮᱥᱮᱫ ᱜᱮᱭᱟ᱾ ᱛᱚ ᱴᱷᱤᱠ ᱜᱮᱭᱟ, ᱪᱟᱞᱟᱣ ᱦᱩᱭᱩᱜᱼᱟ ᱟᱫᱚ ᱱᱤᱛᱚᱜ ᱫᱚ᱾ ᱫᱚᱢᱮ ᱦᱚᱲ ᱠᱚ ᱦᱤᱡᱩᱜ ᱠᱟᱱᱟ, ᱫᱚᱢᱮ ᱦᱚᱲ᱾ ᱛᱚ ᱴᱷᱤᱠ ᱜᱮᱭᱟ᱾ ᱱᱤᱛᱚᱜ ᱫᱚ ᱱᱚᱜᱼᱚᱭ ᱜᱟᱹᱰᱤ ᱴᱷᱮᱱ ᱞᱮ ᱦᱮᱡ ᱮᱱᱟ᱾ ᱛᱚ ᱞᱳᱠᱮᱥᱚᱱ ᱤᱧ ᱫᱮᱠᱷᱟᱣ ᱟᱯᱮ ᱠᱟᱱᱟ ᱱᱚᱰᱮᱱᱟᱜ ᱪᱮᱫ ᱞᱮᱠᱟᱱᱟ᱾ ᱛᱚ ᱟᱹᱰᱤ ᱪᱮᱦᱨᱟ ᱜᱚᱴᱟ ᱫᱷᱟᱨᱮ ᱜᱮ ᱵᱩᱨᱩ, ᱟᱨ ᱱᱚᱜᱼᱚᱭ ᱱᱚᱰᱮ ᱟᱹᱛᱩ ᱢᱮᱱᱟᱜᱼᱟ᱾ ᱛᱚ ᱴᱷᱤᱠ ᱜᱮᱭᱟ, ᱫᱮᱠᱷᱟᱣ ᱟᱯᱮ ᱠᱟᱹᱱᱟᱹᱧ ᱦᱟᱸᱜ ᱞᱳᱠᱮᱥᱚᱱ᱾ ᱱᱚᱜᱼᱚᱭ ᱧᱮᱞ ᱯᱮ ᱞᱳᱠᱮᱥᱚᱱ ᱛᱤᱱᱟᱹᱜ ᱪᱮᱦᱨᱟ ᱧᱮᱞᱚᱜ ᱠᱟᱱᱟ, ᱛᱤᱱᱟᱹᱜ ᱪᱮᱦᱨᱟ ᱱᱚᱛᱮ ᱜᱚᱴᱟ ᱫᱷᱟᱨᱮ ᱜᱮ ᱵᱩᱨᱩ᱾ ᱧᱮᱞ ᱯᱮ᱾ ᱜᱚᱴᱟ ᱫᱷᱟᱨᱮ ᱜᱮ᱾ ᱛᱚ ᱱᱚᱜᱼᱚᱭ ᱱᱚᱛᱮ ᱫᱚ ᱵᱩᱨᱩ᱾ ᱛᱚ ᱜᱚᱴᱟ ᱫᱷᱟᱨᱮ ᱜᱮ ᱱᱚᱜᱼᱚᱭ ᱱᱚᱰᱮ ᱚᱲᱟᱜ ᱢᱮᱱᱟᱜᱼᱟ᱾ ᱦᱚᱲ ᱠᱚᱠᱚ ᱦᱮᱡ ᱟᱠᱟᱱᱟ, ᱱᱚᱜᱼᱚᱭ ᱜᱟᱹᱰᱤ ᱠᱚ᱾